ᱫᱟᱫᱟ ᱞᱟᱞᱟ ᱫᱚ ᱚᱠᱚᱭ ᱠᱚ ᱛᱟᱦᱮᱸ ᱠᱟᱱᱟ? ᱫᱟᱫᱟ ᱞᱟᱞᱟ ᱠᱚ ᱛᱟᱦᱮᱸ ᱠᱟᱱᱟ ᱵᱤᱥᱣᱚᱡᱤᱛ, ᱫᱩᱨᱜᱟ, ᱟᱨᱦᱚᱸ ᱡᱤᱛᱞᱟᱞ, ᱫᱤᱯᱩ, ᱟᱭᱢᱟ ᱠᱚ ᱛᱟᱦᱮᱸ ᱠᱟᱱᱟ, ᱞᱟᱜᱽᱵᱷᱟᱜᱽ 25-20 ᱥᱚᱝᱠᱷᱭᱟ ᱨᱮᱠᱚ ᱛᱟᱦᱮᱸ ᱠᱟᱱᱟ ᱫᱟᱫᱟ᱾ नंगा करके मारे थे सबको? नंगा करके भी मारे, बिना नंगा करके भी मारे सर। और एक का तो ऐसी जगह पे मारा है कि बताना ही सही नहीं। तो ᱦᱮᱞᱳ ᱜᱟᱭᱤᱥ, ᱥᱟᱱᱟᱢ ᱠᱚᱜᱮ ᱡᱚᱦᱟᱨ ᱜᱮ᱾ ᱟᱨ ᱱᱚᱣᱟ ᱟᱵᱚᱣᱟᱜ ᱮᱪ ᱮᱢ ᱥᱚᱨᱮᱱ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱜᱟᱛᱮ ᱠᱚ, ᱡᱟᱦᱟᱸ ᱫᱚ ᱫᱩᱢᱠᱟ SP college 5 ᱱᱚᱢᱵᱚᱨ, ᱨᱩᱢ ᱱᱚᱢᱵᱚᱨ 5᱾ ᱛᱚ ᱜᱟᱛᱮ ᱠᱚ, ᱱᱚᱰᱮᱱ ᱠᱚ ᱫᱟᱫᱟ ᱛᱟᱠᱚ ᱡᱟᱦᱟᱸ ᱡᱩᱱᱤᱭᱟᱨ ᱠᱚ ᱥᱟᱶᱛᱮ ᱟᱹᱰᱤ ᱵᱟᱫᱢᱟᱥ ᱠᱚ ᱠᱟᱹᱢᱤ ᱠᱮᱫᱟ᱾ ᱪᱮᱫᱟᱜ ᱥᱮ ᱡᱩᱱᱤᱭᱟᱨ ᱠᱚ ᱥᱟᱶᱛᱮ ᱡᱚᱛᱚ ᱜᱮᱠᱚ ᱚᱱᱩᱯᱟᱞᱚᱱ ᱫᱟ, ᱞᱟᱹᱭ ᱫᱟᱠᱚ, ᱛᱚᱵᱮ ᱜᱟᱛᱮ ᱠᱚ ᱩᱱᱠᱩ ᱠᱚ ᱫᱟᱞ ᱵᱟᱲᱟ ᱠᱮᱫ ᱠᱚᱣᱟ᱾ ᱛᱚ ᱚᱱᱟ ᱨᱮᱱᱟᱜ ᱠᱞᱤᱯ ᱵᱚᱱ ᱧᱮᱞ ᱠᱟᱜ ᱜᱮ᱾ ᱟᱞᱮ ᱛᱮᱦᱮᱧ ᱞᱮ ᱦᱮᱡ ᱠᱟᱱᱟ, ᱟᱞᱮ ᱥᱚᱸᱜᱮ 22 ᱡᱩᱱ ᱧᱤᱫᱟᱹ, ᱵᱩᱡᱷᱟᱹᱣ ᱢᱮ, 23 ᱡᱩᱱ ᱧᱤᱫᱟᱹ 1-2 ᱵᱟᱡᱮ ᱛᱟᱠᱨᱤᱵᱚᱱ ᱟᱪᱟᱱᱚᱠ ᱫᱩᱣᱟᱹᱨ ᱨᱮ ᱦᱮᱡ ᱠᱟᱛᱮ ᱰᱷᱚᱯ ᱰᱷᱚᱯ ᱠᱮᱫᱟ ᱠᱚ᱾ ᱟᱨ ᱡᱚᱛᱚ ᱜᱤᱫᱽᱨᱟᱹ ᱠᱚ ᱤᱫᱤ ᱠᱮᱫ ᱠᱚᱣᱟ, ᱚᱱᱠᱟᱧ ᱵᱟᱰᱟᱭ ᱠᱮᱫᱟ ᱤᱧᱦᱚᱸ᱾ ᱟᱨ ᱤᱧᱦᱚᱸ 1 ᱵᱟᱡᱮ ᱞᱮᱠᱟ ᱠᱚ ᱤᱫᱤ ᱠᱤᱫᱤᱧᱟ᱾ ᱤᱫᱤ ᱠᱤᱫᱤᱧ ᱠᱚ ᱟᱨ ᱠᱚ ᱢᱮᱛᱟᱫᱤᱧᱟ, "ᱱᱚᱣᱟ ᱨᱩᱢ 101 ᱨᱮ ᱵᱚᱞᱚᱜ ᱢᱮ᱾" ᱡᱮᱭᱥᱮ ᱜᱤᱧ ᱵᱚᱞᱚᱭᱮᱱᱟ, ᱵᱚᱞᱚ ᱥᱟᱶᱛᱮ ᱞᱟᱭᱤᱴ ᱠᱚ ᱚᱯᱷ ᱠᱮᱫᱟ ᱟᱨ ᱠᱟᱡᱟᱠ ᱠᱚ ᱢᱟᱨ ᱠᱤᱫᱤᱧᱟ, ᱮᱠᱫᱚᱢ ᱦᱟᱱᱛᱮ ᱱᱟᱛᱮ ᱠᱚ ᱛᱷᱟᱯᱟ ᱥᱩᱴ, ᱵᱩᱡᱷᱟᱹᱣ ᱵᱟᱹᱧ ᱧᱟᱢ ᱮᱫᱟ, ᱦᱟᱱᱟ ᱠᱚᱨᱮ ᱱᱚᱣᱟ ᱠᱚᱨᱮ ᱮᱠᱫᱚᱢ ᱚᱱᱠᱟᱱ ᱡᱟᱭᱜᱟ ᱨᱮᱠᱚ ᱥᱩᱴ ᱠᱤᱫᱤᱧᱟ᱾ ᱯᱷᱤᱨ ᱢᱤᱛᱟᱹᱧ ᱠᱟᱱᱟ ᱠᱚ, "ᱯᱮᱱᱴ ᱠᱚ ᱛᱩᱫ ᱢᱮ, ᱪᱮᱫ ᱠᱚ ᱪᱤᱠᱟᱹᱭ ᱢᱮ", ᱡᱚᱛᱚ ᱛᱮ ᱥᱤᱱᱤᱭᱟᱨᱟᱜ ᱠᱟᱛᱷᱟ ᱟᱸᱡᱚᱢ ᱦᱩᱭᱩᱜᱼᱟ ᱚᱸᱰᱮ᱾ ᱟᱨ ᱟᱹᱰᱤ ᱵᱚᱛᱚᱨ ᱟᱹᱭᱠᱟᱹᱜ ᱠᱟᱱᱟ, ᱯᱩᱨᱟᱹ ᱠᱚ ᱧᱩ ᱵᱟᱲᱟ ᱠᱟᱫᱟ ᱟᱨ ᱡᱚᱛᱚ ᱦᱚᱲ ᱟᱯᱱᱟᱨ ᱯᱟᱣᱟᱨ ᱠᱚ ᱩᱫᱩᱜ ᱮᱫᱟ ᱚᱸᱰᱮ᱾ ᱟᱨ ᱢᱤᱫ ᱫᱚᱢ ᱠᱟᱛᱮ ᱯᱷᱟᱭᱤᱴ ᱢᱮᱭᱟ, 25 ᱡᱚᱱᱟ ᱢᱤᱫ ᱫᱚᱢ ᱨᱮ 25 ᱯᱷᱟᱭᱤᱴ, ᱥᱮᱠᱮᱱᱰ ᱫᱚᱢᱮ ᱯᱷᱟᱭᱤᱴ ᱞᱮᱱᱠᱷᱟᱱ 50 ᱯᱷᱟᱭᱤᱴ, ᱯᱩᱨᱟᱹ ᱦᱟᱹᱥᱩ ᱠᱤᱫᱤᱧᱟ ᱫᱮᱭᱟ ᱟᱨ ᱪᱷᱟᱯᱟ ᱩᱛᱟᱹᱨ ᱠᱤᱫᱤᱧᱟ ᱫᱮᱭᱟ, ᱮᱠᱫᱚᱢ ᱟᱨᱟᱜ ᱩᱛᱟᱹᱨ ᱠᱟᱱ ᱛᱤᱧᱟ᱾ ᱟᱨ ᱫᱚᱥᱟᱨ ᱦᱤᱞᱳᱜ ᱫᱷᱟᱹᱨᱤᱡ ᱵᱟᱹᱧ ᱵᱮᱨᱮᱫ ᱫᱟᱲᱮᱭᱟᱫᱟ, ᱟᱹᱰᱤ ᱠᱟᱡᱟᱠ ᱦᱟᱹᱥᱩ ᱠᱤᱫᱤᱧᱟ᱾ ᱟᱨ ᱦᱩᱭᱱᱟ ᱪᱮᱫ, ᱢᱟᱨ ᱡᱚᱠᱷᱮᱡ ᱠᱚ ᱢᱮᱱᱫᱟ ᱵᱚᱞᱮ ᱰᱤᱥᱤᱯᱞᱤᱱ ᱵᱟᱢ ᱯᱷᱳᱞᱳᱭᱮᱫᱟ, ᱟᱢ ᱫᱚᱢ ᱞᱟᱹᱴᱩ ᱠᱷᱤᱞᱟᱲᱤ ᱠᱟᱱᱟ, ᱟᱢ ᱫᱚᱢ ᱤᱭᱩᱴᱩᱵᱟᱨ ᱠᱟᱱᱟ, ᱟᱨ ᱟᱢ ᱫᱚᱢ ᱵᱚᱞᱮᱢ ᱵᱚᱥ ᱫᱟ, ᱚᱱᱠᱟ ᱪᱮᱫ ᱠᱚᱪᱚ ᱯᱩᱨᱟᱹ ᱨᱟᱸᱜᱟᱣ ᱟᱠᱚ ᱠᱚ ᱡᱷᱟᱲᱟᱣ ᱫᱟ ᱤᱧ ᱴᱷᱮᱱ᱾ ᱟᱨ ᱯᱷᱤᱨ ᱢᱟᱨ ᱵᱟᱲᱟ ᱠᱟᱛᱮ ᱠᱚ ᱢᱮᱛᱟᱫᱤᱧᱟ, "ᱟᱢ ᱱᱚᱰᱮ ᱜᱮ ᱛᱟᱦᱮᱱ ᱢᱮ, ᱛᱚ ᱡᱩᱱᱤᱭᱟᱨ ᱠᱚ ᱦᱤᱡᱩᱜᱼᱟ, ᱩᱱᱠᱩ ᱢᱟᱨ, ᱵᱟᱢ ᱢᱟᱨ ᱠᱚ ᱠᱷᱟᱱ ᱟᱨᱦᱚᱸ ᱞᱮ ᱢᱟᱨ ᱠᱚᱣᱟ᱾" ᱛᱚ ᱡᱮ ᱥᱟᱪᱟᱭ ᱠᱟᱱᱟ ᱚᱱᱟᱜᱤᱧ ᱞᱟᱹᱭᱟ᱾ ᱟᱨ ᱡᱩᱱᱤᱭᱟᱨ ᱠᱚ ᱦᱤᱡᱩᱜ ᱠᱟᱱᱟ, ᱤᱧ ᱫᱚ ᱨᱟᱸᱜᱟᱣ ᱫᱚ ᱵᱟᱹᱧ ᱫᱟᱞᱮᱫ ᱠᱚᱣᱟ, ᱵᱟᱹᱧ ᱦᱟᱹᱥᱩ ᱦᱚᱪᱚᱭᱮᱫ ᱠᱚᱣᱟ, ᱡᱮᱢᱚᱱ ᱩᱱᱠᱩ ᱦᱟᱹᱥᱩ ᱵᱟᱠᱚ ᱟᱹᱭᱠᱟᱹᱣ, ᱪᱮᱫᱟᱜ ᱡᱮ ᱤᱧ ᱦᱟᱹᱥᱩᱧ ᱟᱹᱭᱠᱟᱹᱣ ᱠᱟᱫᱟ᱾ ᱯᱷᱤᱨ ᱩᱱᱠᱩ ᱯᱮᱱᱴ ᱠᱚᱠᱚ ᱛᱩᱫ ᱦᱚᱪᱚᱭᱮᱫ ᱠᱚᱣᱟ ᱟᱨ ᱠᱚ ᱫᱟᱞᱮᱫ ᱠᱚᱣᱟ᱾ ᱤᱧᱦᱚᱸ ᱟᱹᱰᱤ ᱞᱟᱡᱟᱣ ᱥᱚᱨᱚᱢ, ᱟᱹᱰᱤ ᱫᱟᱭᱟ ᱜᱤᱧ ᱟᱹᱭᱠᱟᱹᱣ ᱠᱮᱫᱟ᱾ ᱟᱨ ᱥᱮᱛᱟᱜ ᱫᱷᱟᱹᱨᱤᱡ ᱱᱚᱣᱟ ᱯᱨᱚᱠᱨᱤᱭᱟ ᱦᱩᱭᱱᱟ, ᱛᱤᱱᱟᱹᱜ 40-45 ᱨᱮ ᱛᱟᱦᱮᱸ ᱠᱟᱱᱟ, ᱡᱚᱛᱚ ᱠᱚ ᱢᱟᱨ ᱠᱮᱫ ᱠᱚᱣᱟ, ᱡᱚᱛᱚ ᱴᱳᱴᱟᱞ᱾ ᱟᱨ ᱢᱤᱫ ᱵᱟᱨ ᱫᱚ ᱧᱤᱫᱟᱹ ᱜᱮ ᱜᱤᱫᱽᱨᱟᱹ ᱠᱚ ᱫᱟᱹᱲ ᱠᱮᱫᱟ, ᱩᱱᱠᱩ ᱫᱚ ᱜᱟᱡᱟᱲ ᱠᱚᱨᱮ ᱠᱚ ᱩᱠᱩᱭᱮᱱᱟ᱾ ᱟᱨ ᱫᱚᱥᱟᱨ ᱦᱤᱞᱳᱜ ᱥᱮᱛᱟᱜ ᱠᱚ ᱦᱮᱡ ᱮᱱᱟ, ᱟᱨ ᱫᱚᱥᱟᱨ ᱦᱤᱞᱳᱜ ᱥᱤᱱᱤᱭᱟᱨ ᱠᱚ ᱢᱮᱱᱫᱟ, ᱩᱱᱠᱩ ᱦᱚᱸᱵᱚ ᱢᱟᱨ ᱠᱚᱣᱟ, ᱚᱠᱚᱭ ᱠᱚ ᱪᱷᱩᱴᱟᱹᱣ ᱠᱟᱱᱟ, ᱧᱩᱛᱩᱢ ᱠᱚ ᱚᱞ ᱠᱟᱜ ᱛᱟᱦᱮᱱᱟ, ᱚᱠᱚᱭ ᱠᱚ ᱢᱟᱨ ᱠᱟᱜ ᱠᱚᱣᱟ, ᱚᱠᱚᱭ ᱠᱚ ᱪᱷᱩᱴᱟᱹᱣ᱾ ᱛᱚ ᱯᱷᱤᱨ ᱩᱱᱠᱩ ᱦᱚᱸ ᱟᱨᱦᱚᱸ ᱫᱚᱥᱟᱨ ᱦᱤᱞᱳᱜ ᱧᱤᱫᱟᱹ ᱠᱚ ᱫᱟᱹᱲ ᱠᱮᱫᱟ᱾ ᱢᱟᱱᱮ ᱰᱟᱹᱨ ᱰᱟᱹᱨ ᱛᱮᱞᱮ ᱡᱤᱣᱮᱫᱚᱜ ᱠᱟᱱᱟ ᱱᱚᱣᱟ ᱦᱳᱥᱴᱮᱞ ᱨᱮ᱾ ᱛᱚ ᱠᱷᱚᱡᱚᱜ ᱠᱟᱱᱟᱞᱮ ᱱᱚᱝᱠᱟ ᱫᱚ ᱵᱟᱝ ᱦᱩᱭᱩᱜ᱾ ᱟᱨ ᱱᱤᱛᱚᱜᱟᱜ ᱡᱟᱢᱟᱱᱟ ᱨᱮᱫᱚ ᱱᱚᱣᱟ ᱟᱪᱪᱷᱟ ᱪᱤᱡᱽ ᱠᱟᱨᱚ ᱛᱟᱠᱤ ᱟᱱᱮ ᱣᱟᱞᱟ ᱯᱤᱲᱦᱤ ᱠᱚ ᱠᱩᱪ ᱱᱟ, ᱦᱤᱡᱩᱜ ᱠᱟᱱ ᱥᱚᱢᱚᱭ ᱨᱮ ᱡᱮᱢᱚᱱ ᱡᱩᱱᱤᱭᱟᱨ ᱜᱤᱫᱽᱨᱟᱹ ᱵᱟᱠᱚ ᱫᱟᱞ ᱠᱚ᱾ ᱟᱨ ᱟᱯᱮ ᱢᱤᱫ ᱫᱚᱢ ᱟᱱᱫᱳᱞᱚᱱ ᱯᱮ, ᱥᱟᱹᱦᱤ ᱪᱤᱡᱽ ᱨᱟᱠᱟᱵ ᱯᱮ᱾ ᱡᱮᱢᱚᱱ ᱦᱤᱡᱩᱜ ᱠᱟᱱ ᱯᱤᱲᱦᱤ ᱢᱚᱡᱽ ᱛᱮᱠᱚ ᱡᱤᱣᱮᱫ ᱫᱟᱲᱮᱭᱟᱜ, ᱩᱱᱠᱩᱣᱟᱜ ᱢᱟᱨᱯᱤᱴ ᱵᱟᱝ ᱦᱩᱭᱩᱜ᱾ ᱟᱪᱪᱷᱟ, ᱪᱮᱫ ᱢᱟᱱᱥᱟ ᱛᱮᱠᱚ ᱫᱟᱞ ᱠᱮᱫ ᱯᱮᱭᱟ ᱚᱱᱟ? ᱩᱱᱠᱩᱣᱟᱜ ᱢᱟᱱᱥᱟ ᱫᱚ ᱠᱟᱱᱟ, ᱢᱟᱱᱮ, ᱰᱤᱥᱤᱯᱞᱤᱱ ᱵᱟᱹᱲᱤᱡ ᱠᱟᱱᱟ᱾ ᱟᱫᱚ 2 ᱵᱟᱡᱮ ᱧᱤᱫᱟᱹ ᱠᱚ ᱦᱟᱺᱰᱤ ᱧᱩ ᱠᱟᱛᱮ ᱰᱤᱥᱤᱯᱞᱤᱱ ᱠᱚ ᱥᱩᱫᱷᱟᱹᱨ ᱮᱫᱟ᱾ ᱟᱨ ᱪᱮᱫ ᱰᱤᱥᱤᱯᱞᱤᱱ ᱯᱮ ᱵᱟᱹᱲᱤᱡ ᱠᱮᱫᱟ ᱟᱯᱮ? ᱰᱤᱥᱤᱯᱞᱤᱱ ᱪᱮᱫ ᱞᱮ ᱵᱟᱹᱲᱤᱡ ᱠᱮᱫᱟ, ᱚᱱᱟ ᱦᱚᱸ ᱵᱟᱞᱮ ᱵᱩᱡᱽ ᱫᱟᱲᱮᱭᱟᱜ ᱠᱟᱱᱟ᱾ ᱚᱠᱚᱭᱴᱟᱜ ᱪᱚ ᱤᱧ ᱢᱤᱫᱴᱮᱡ ᱵᱟᱹᱧ ᱰᱚᱵᱚᱜ ᱠᱟᱫᱮᱭᱟ, ᱩᱱᱤ ᱢᱮᱱᱫᱟ ᱵᱟᱢ ᱰᱚᱵᱚᱜ ᱠᱟᱫᱤᱧᱟ, ᱩᱱᱤ ᱫᱟᱞ ᱫᱤᱧᱟ ᱠᱟᱡᱟᱠ, ᱚᱱᱟ ᱰᱚᱵᱚᱜ ᱵᱟᱠᱷᱨᱟ᱾ ᱯᱷᱤᱨ ᱢᱤᱫᱴᱮᱡ ᱢᱮᱛᱟᱹᱧ ᱠᱟᱱᱟ, ᱟᱢ ᱯᱳᱞᱴᱤ ᱡᱚᱢ ᱡᱚᱠᱷᱚᱱ ᱵᱟᱢ ᱦᱚᱦᱚ ᱠᱟᱫ ᱞᱮᱭᱟ, ᱡᱮᱛᱮ ᱦᱚᱲ ᱯᱮ ᱵᱟᱯᱮ ᱡᱚᱢ ᱦᱚᱪᱚ ᱠᱟᱫ ᱞᱮᱭᱟ, ᱩᱱᱤ ᱫᱟᱞ ᱫᱤᱧ ᱠᱟᱱᱟ ᱠᱟᱡᱟᱠ᱾ ᱢᱤᱫᱴᱮᱡ ᱢᱮᱱᱫᱟ ᱟᱢ ᱯᱚᱭᱥᱟᱢ ᱡᱚᱢ ᱠᱟᱫᱟ, ᱪᱮᱫ ᱮᱢ ᱪᱤᱠᱟᱹ ᱠᱟᱫᱟ, ᱢᱟᱱᱮ ᱟᱯᱱᱟ ᱟᱯᱱᱤ ᱤᱞᱡᱟᱢ ᱠᱚ ᱞᱟᱜᱟᱣ ᱮᱫᱟ ᱟᱨ ᱯᱩᱨᱟᱹ ᱠᱚ ᱫᱟᱞ ᱠᱟᱫ ᱞᱮᱭᱟ᱾ ᱤᱧ ᱢᱚᱛᱚ ᱤᱧ ᱫᱚ ᱠᱚ ᱫᱟᱞ ᱠᱟᱫᱤᱧᱟ, ᱚᱱᱟᱛᱮ ᱟᱹᱰᱤ ᱠᱟᱡᱟᱠ ᱦᱟᱹᱥᱩ ᱠᱟᱫᱤᱧᱟ᱾ ᱤᱧ ᱥᱚᱸᱜᱮ ᱵᱟᱨᱭᱟ ᱞᱤᱧ ᱛᱟᱦᱮᱸ ᱠᱟᱱᱟ, ᱩᱱᱤ ᱫᱚᱠᱚ ᱠᱩᱞ ᱠᱮᱫᱮᱭᱟ, ᱤᱧ ᱫᱚ ᱠᱟᱡᱟᱠ ᱠᱚ ᱫᱟᱞ ᱠᱟᱫᱤᱧᱟ᱾ ᱟᱨ ᱫᱟᱫᱟᱞ ᱵᱟᱞᱟ ᱫᱚ ᱚᱠᱚᱭ ᱠᱚ ᱛᱟᱦᱮᱸ ᱠᱟᱱᱟ? ᱫᱟᱫᱟᱞ ᱵᱟᱞᱟ ᱠᱚ ᱛᱟᱦᱮᱸ ᱠᱟᱱᱟ ᱵᱤᱥᱣᱚᱡᱤᱛ, ᱫᱩᱨᱜᱟ, ᱟᱨᱦᱚᱸ ᱡᱤᱛᱞᱟᱞ, ᱫᱤᱯᱩ, ᱟᱭᱢᱟ ᱠᱚ ᱛᱟᱦᱮᱸ ᱠᱟᱱᱟ, ᱞᱟᱜᱽᱵᱷᱟᱜᱽ 25-20 ᱥᱚᱝᱠᱷᱭᱟ ᱨᱮᱠᱚ ᱛᱟᱦᱮᱸ ᱠᱟᱱᱟ ᱫᱟᱫᱟᱞ᱾ नंगा करके मारे थे सबको। नंगा करके भी मारे, बिना नंगा करके भी मारे सर। और एक का तो ᱜᱟᱛᱮ ᱠᱚ, ᱵᱷᱤᱰᱤᱭᱳ ᱵᱚᱱ ᱧᱮᱞ ᱠᱮᱫᱟ᱾ ᱟᱨ ᱛᱚᱵᱮ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ? ᱟᱨ ᱡᱩᱫᱤ ᱡᱟᱦᱟᱱᱟᱜ ᱚᱯᱤᱱᱤᱭᱚᱱ ᱢᱮᱱᱟᱜ ᱛᱟᱯᱮ ᱠᱷᱟᱡ ᱠᱚᱢᱮᱱᱴ ᱛᱮ ᱵᱟᱲᱟᱭ ᱦᱚᱪᱚᱧ ᱯᱮ᱾ ᱟᱨ ᱱᱚᱝᱠᱟ ᱡᱩᱱᱤᱭᱟᱨ ᱠᱚ ᱛᱟᱞᱟᱨᱮ ᱱᱚᱝᱠᱟ ᱦᱟᱨᱠᱟᱛ ᱥᱮ ᱫᱟᱫᱟᱜᱤᱨᱤ ᱫᱚ ᱵᱟᱝ ᱦᱩᱭᱩᱜ ᱡᱟᱹᱨᱩᱲ ᱠᱟᱱᱟ᱾ ᱛᱚᱵᱮ ᱜᱟᱛᱮ ᱠᱚ, ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱮᱦᱮᱧ ᱞᱟᱹᱜᱤᱫ ᱫᱚ ᱱᱤᱱᱟᱹᱜ ᱜᱮ ᱛᱟᱦᱮᱸ ᱠᱟᱱᱟ ᱵᱷᱤᱰᱤᱭᱳ᱾ ᱥᱟᱱᱟᱢ ᱠᱚ᱾